ᱛᱚ ᱡᱚᱦᱟᱨ ᱜᱮ ᱤᱧᱟᱹᱜ ᱱᱚᱣᱟ ᱯᱩᱭᱞᱩ ᱵᱷᱤᱰᱤᱭᱳ ᱨᱮ᱾ ᱪᱮᱫᱠᱟ ᱢᱮᱱᱟᱜ ᱯᱮᱭᱟ? ᱟᱥᱟᱭᱟᱹᱧ ᱯᱟᱞᱮ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱚ ᱟᱵᱚ ᱵᱚᱱ ᱧᱮᱞᱟ ᱛᱮᱦᱮᱧ ᱫᱚ ᱚᱞᱪᱤᱠᱤ ᱵᱚ ᱯᱟᱲᱦᱟᱜᱼᱟ ᱟᱹᱰᱤ ᱥᱚᱨᱴᱠᱟᱴ ᱛᱮ᱾ ᱟᱨ ᱟᱵᱚ ᱵᱚᱱ ᱧᱮᱞ ᱠᱟᱜᱼᱟ ᱥᱳᱥᱟᱞ ᱢᱤᱰᱤᱭᱟ ᱨᱮ ᱟᱭᱢᱟ ᱚᱞᱪᱤᱠᱤ ᱵᱟᱨᱮᱛᱮ ᱟᱵᱚ ᱯᱩᱥᱴᱟᱹ ᱥᱟᱺᱦᱤᱡ ᱵᱟᱠᱚ ᱞᱟᱹᱭ ᱵᱩᱡᱷᱟᱹᱣ ᱫᱟᱲᱮ ᱟᱠᱟᱫ ᱵᱚᱱᱟ᱾ ᱛᱚ ᱤᱧ ᱞᱟᱹᱭ ᱵᱮᱱᱟ ᱟᱹᱰᱤ ᱥᱚᱨᱴᱠᱟᱴ ᱛᱮ᱾ ᱟᱨ ᱚᱞᱪᱤᱠᱤ ᱥᱮᱨᱮᱧ ᱠᱟᱛᱷᱟ ᱫᱚ ᱵᱟᱹᱧ ᱩᱫᱩᱜ ᱟᱛᱟᱵᱚᱱᱟ, ᱪᱮᱫᱟᱜ ᱥᱮ ᱚᱱᱟ ᱫᱚ ᱟᱭᱢᱟ ᱵᱷᱤᱰᱤᱭᱳ ᱯᱮ ᱧᱮᱞ ᱠᱟᱜ ᱛᱟᱵᱚᱱᱟ ᱥᱳᱥᱟᱞ ᱢᱤᱰᱤᱭᱟ ᱨᱮ᱾ ᱛᱚ ᱢᱟ ᱛᱚᱵᱮ ᱵᱤᱞᱚᱢ ᱵᱟᱝ ᱠᱟᱛᱮ ᱢᱟ ᱮᱛᱚᱦᱚᱵ᱾ ᱛᱚ ᱤᱧ ᱧᱮᱞᱮᱫ ᱠᱟᱱ ᱱᱤᱭᱟᱹ ᱫᱚ ᱚᱞᱪᱤᱠᱤ ᱟᱞᱯᱷᱟᱵᱮᱴ ᱠᱟᱱᱟ, ᱥᱟᱱᱛᱟᱲᱤ ᱟᱞᱯᱷᱟᱵᱮᱴ ᱥᱮ ᱚᱞᱪᱤᱠᱤ ᱵᱚ ᱢᱮᱛᱟᱜ ᱠᱟᱱᱟ᱾ ᱛᱚ ᱵᱚᱱ ᱯᱟᱲᱦᱟᱣ ᱞᱟᱹᱜᱤᱫ ᱪᱤᱠᱟ ᱟᱲᱟᱝᱚᱜ ᱠᱟᱱᱟ᱾ ᱛᱚ ᱧᱮᱞ ᱞᱟᱹᱜᱤᱫ ᱚ, ᱚ, ᱚᱛ, ᱚ, ᱚᱝ, ᱚᱞ᱾ ᱟ, ᱟᱠ, ᱟᱡ, ᱟᱢ, ᱟᱹᱣ᱾ ᱤ, ᱤᱥ, ᱤ, ᱤᱧ, ᱤᱨ᱾ ᱩ, ᱩᱥ, ᱩᱫ, ᱩᱲ, ᱩᱭ᱾ ᱮ, ᱮᱯ, ᱮᱴ, ᱮᱱ, ᱮᱲ᱾ ᱳ, ᱳᱴ, ᱳ, ᱩᱧ, ᱳ, ᱳ᱾ ᱛᱚ ᱵᱚᱱ ᱧᱮᱞ ᱠᱮᱫᱟ ᱚᱞ ᱥᱟᱱᱛᱟᱲᱤ ᱟᱞᱯᱷᱟᱵᱮᱴ ᱪᱤᱠᱟ ᱟᱲᱟᱝᱚᱜ ᱠᱟᱱᱟ᱾ ᱛᱚ ᱟᱵᱚ ᱡᱩᱫᱤ ᱵᱚᱱ ᱧᱮᱞᱟ ᱦᱤᱱᱫᱤ, ᱤᱝᱞᱤᱥ, ᱵᱟᱝᱞᱟ ᱨᱮ, ᱚᱱᱠᱟ ᱫᱚ ᱟᱵᱚ ᱥᱟᱱᱛᱟᱲᱤ ᱚᱞᱪᱤᱠᱤ ᱞᱮᱠᱟ ᱫᱚ ᱵᱟᱹᱱᱩᱜᱼᱟ ᱯᱟᱲᱦᱟᱣ ᱫᱚ᱾ ᱡᱮᱢᱚᱱ ᱠᱚ, ᱠᱷᱚ, ᱜᱚ ᱡᱩᱫᱤ ᱵᱚ ᱯᱟᱲᱦᱟᱣ ᱞᱮᱠᱷᱟᱡ, ᱛᱚ ᱟᱵᱚ ᱟᱭᱢᱟ ᱵᱚ ᱯᱟᱲᱦᱟᱣ ᱟᱠᱟᱫ ᱜᱮᱭᱟ ᱤᱝᱞᱤᱥ ᱟᱨ ᱵᱟᱝᱞᱟ ᱟᱨ ᱦᱤᱱᱫᱤ ᱫᱚ᱾ ᱚᱱᱟ ᱫᱚ ᱵᱟᱹᱧ ᱞᱟᱹᱭᱮᱫ ᱛᱟᱵᱚᱱᱟ᱾ ᱛᱚᱵᱮ ᱪᱟᱞᱟᱣ ᱞᱮᱱᱜᱮ ᱚᱞᱪᱤᱠᱤ ᱵᱟᱨᱮᱛᱮ᱾ ᱱᱤᱭᱟᱹ ᱚᱞᱪᱤᱠᱤ ᱢᱚᱬᱮ ᱦᱟᱹᱴᱤᱧ ᱛᱮ ᱦᱟᱹᱴᱤᱧ ᱠᱟᱱᱟ᱾ ᱢᱤᱫᱴᱮᱱ ᱫᱚ ᱦᱩᱭᱩᱜ ᱠᱟᱱᱟ ᱨᱟᱦᱟ ᱟᱲᱟᱝ, ᱱᱚᱣᱟ ᱧᱮᱞᱚᱜ ᱠᱟᱱᱟ ᱱᱤᱭᱟᱹ ᱫᱚ ᱚ, ᱟ, ᱤ, ᱩ, ᱮ, ᱳ, ᱱᱚᱣᱟ ᱫᱚ ᱥᱟᱱᱟᱢ ᱨᱟᱦᱟ ᱟᱲᱟᱝ ᱠᱟᱱᱟ᱾ ᱟᱨ ᱱᱚᱣᱟ ᱧᱮᱞᱚᱜ ᱠᱟᱱ ᱯᱟᱨᱦᱟᱲ ᱠᱮᱪᱮᱫ ᱟᱲᱟᱝ ᱠᱟᱱᱟ᱾ ᱱᱚᱣᱟᱴᱟᱜ ᱫᱚ ᱯᱟᱨᱦᱟᱲ ᱯᱟᱨᱦᱟᱲ ᱠᱮᱪᱮᱫ ᱟᱲᱟᱝ᱾ ᱯᱟᱨᱦᱟᱲ ᱠᱮᱪᱮᱫ ᱟᱲᱟᱝ ᱱᱤᱭᱟᱹ ᱫᱚᱵᱚ ᱧᱮᱞᱮᱫ ᱠᱟᱱ ᱛᱟᱹᱯᱩᱜ ᱠᱮᱪᱮᱫ ᱟᱲᱟᱝ᱾ ᱛᱟᱹᱯᱩᱜ ᱠᱮᱪᱮᱫ ᱟᱲᱟᱝ᱾ ᱟᱨ ᱵᱚᱱ ᱧᱮᱞᱮᱫ ᱠᱟᱱ ᱱᱤᱭᱟᱹ ᱫᱚ ᱨᱟᱲᱟᱝ ᱠᱮᱪᱮᱫ ᱟᱲᱟᱝ, ᱱᱤᱭᱟᱹ ᱵᱚᱱ ᱧᱮᱞᱮᱫ ᱠᱟᱱ ᱡᱟᱛᱮ ᱠᱮᱪᱮᱫ ᱟᱲᱟᱝ ᱢᱩᱪᱟᱹᱫ ᱨᱮᱫᱚ᱾ ᱛᱚ ᱨᱟᱦᱟ ᱟᱲᱟᱝ ᱫᱚ ᱮᱥᱠᱟᱨ ᱛᱮᱦᱚᱸ ᱟᱲᱟᱝᱟ ᱟᱨ ᱯᱩᱥᱴᱟᱹᱣ ᱟᱲᱟᱝᱟ᱾ ᱡᱮᱢᱚᱱ ᱟᱨ ᱨᱟᱦᱟ ᱟᱲᱟᱝ ᱨᱮᱫᱚ ᱯᱩᱥᱴᱟᱹᱣ ᱞᱮᱠᱟ ᱟᱲᱟᱝᱚᱜᱼᱟ᱾ ᱟᱨ ᱵᱚᱱ ᱧᱮᱞᱮᱫ ᱠᱟᱱ ᱨᱟᱦᱟᱲ ᱠᱮᱪᱮᱫ ᱟᱲᱟᱝ᱾ ᱨᱟᱦᱟᱲ ᱠᱮᱪᱮᱫ ᱟᱲᱟᱝ ᱫᱚ ᱟᱹᱰᱤ ᱯᱩᱥᱴᱟᱹᱣ ᱢᱟᱪᱷᱟ ᱟᱲᱟᱝᱚᱜ ᱠᱟᱱᱟ ᱟᱨ ᱮᱥᱠᱟᱨ ᱦᱚᱸ ᱟᱲᱟᱝ ᱫᱟᱲᱮᱭᱟᱜᱼᱟ᱾ ᱛᱚ ᱟᱨ ᱢᱩᱪᱟᱹᱫ ᱥᱮ ᱞᱟᱦᱟᱨᱮ ᱵᱤᱱᱟᱹ ᱨᱟᱦᱟ ᱟᱲᱟᱝ ᱛᱮ ᱚᱞᱚᱜᱼᱟ ᱥᱮ ᱟᱲᱟᱝ ᱫᱟᱲᱮᱭᱟᱜᱼᱟ᱾ ᱛᱟᱹᱯᱩᱜ ᱠᱮᱪᱮᱫ ᱟᱲᱟᱝ᱾ ᱛᱟᱹᱯᱩᱜ ᱠᱮᱪᱮᱫ ᱟᱲᱟᱝ ᱫᱚ ᱮᱢᱚᱱ ᱢᱤᱫᱴᱮᱱ ᱟᱲᱟᱝ ᱠᱟᱱᱟ, ᱨᱟᱦᱟ ᱟᱲᱟᱝ ᱪᱷᱟᱲᱟ ᱵᱟᱝ ᱟᱲᱟᱝᱚᱜᱼᱟ᱾ ᱟᱨ ᱡᱩᱫᱤ ᱞᱮᱸᱜᱟ ᱥᱟᱨ ᱨᱮ ᱨᱟᱦᱟ ᱟᱲᱟᱝ ᱛᱟᱦᱮᱱᱟ, ᱡᱚᱡᱚᱢ ᱥᱟᱨ ᱨᱮ ᱡᱩᱫᱤ ᱚᱱᱟ ᱟᱲᱟᱝ ᱛᱟᱦᱮᱱᱟ, ᱚᱜ ᱥᱮ ᱟᱡ ᱥᱮ ᱤᱡ ᱥᱮ ᱩᱫ ᱥᱮ ᱩᱵ, ᱚᱱᱟ ᱠᱚᱫᱚ ᱥᱟᱱᱟᱢ ᱛᱟᱹᱯᱩᱜᱚᱜᱼᱟ᱾ ᱡᱮᱢᱚᱱ ᱵᱚᱱ ᱧᱮᱞ ᱞᱟᱹᱜᱤᱫ ᱟᱵᱚ ᱠᱚᱱᱴᱷᱚ ᱨᱚᱠᱠᱷᱟ ᱪᱟᱞᱟᱜ ᱠᱟᱱᱟ ᱫᱟᱜ, ᱛᱚ ᱚᱸᱰᱮ ᱵᱚᱱ ᱧᱮᱞ ᱞᱟᱹᱜᱤᱫ ᱫᱟᱜ, ᱫᱟᱜ ᱵᱚᱱ ᱚᱞ ᱮᱫᱟ᱾ ᱫᱟᱜ᱾ ᱛᱚ ᱟᱵᱚ ᱵᱚᱱ ᱧᱮᱞᱮᱫ ᱠᱟᱱ ᱱᱤᱭᱟᱹ ᱫᱚ ᱱᱚᱜᱼᱚ ᱱᱚᱰᱮ ᱫᱚ ᱛᱟᱹᱯᱩᱜ ᱮᱱᱟ, ᱪᱮᱫᱟᱜ ᱥᱮ ᱛᱟᱨᱯᱚᱨᱮ ᱨᱮᱫᱚ ᱨᱟᱦᱟ ᱟᱲᱟᱝ ᱫᱚ ᱵᱟᱹᱱᱩᱜᱼᱟ᱾ ᱡᱮᱢᱚᱱ ᱚᱱᱮ ᱵᱚᱱ ᱞᱟᱹᱜᱤᱫ ᱢᱤᱫᱴᱮᱡ ᱨᱟᱦᱟ ᱟᱲᱟᱝ ᱫᱚ ᱱᱚᱜᱼᱚ ᱱᱟ ᱥᱟᱝ ᱩᱫ ᱥᱟᱝ ᱢᱮᱥᱟᱞᱚᱜᱼᱟ, ᱢᱤᱫᱴᱮᱡ ᱨᱟᱦᱟ ᱟᱲᱟᱝ ᱫᱚ ᱚᱱᱟ ᱟᱜ ᱥᱟᱝ, ᱚᱜ ᱥᱟᱝ ᱢᱮᱥᱟᱞᱚᱜᱼᱟ, ᱛᱟᱦᱚᱞᱮ ᱦᱩᱭᱩᱜ ᱠᱟᱱᱟ ᱫᱟᱜ᱾ ᱟᱵᱚ ᱪᱮᱫ ᱵᱚ ᱪᱮᱫ ᱞᱮᱫᱟ? ᱨᱟᱦᱟ ᱟᱲᱟᱝ ᱫᱚ, ᱛᱟᱹᱯᱩᱜ ᱟᱲᱟᱝ ᱫᱚ ᱨᱟᱦᱟ ᱟᱲᱟᱝ ᱪᱷᱟᱲᱟ ᱵᱟᱝ ᱟᱲᱟᱝ᱾ ᱟᱨ ᱡᱩᱫᱤ ᱱᱤᱭᱟᱹ ᱫᱟᱜ ᱨᱮ ᱡᱩᱫᱤ ᱟᱵᱚ ᱮᱢᱟ ᱚ, ᱡᱩᱫᱤ ᱟᱵᱚ ᱱᱚᱰᱮ ᱵᱚᱱ ᱮᱢᱟ ᱛᱟᱦᱚᱞᱮ ᱦᱩᱭᱩᱜ ᱠᱟᱱᱟ ᱫᱟᱠᱟ᱾ ᱦᱮᱸ ᱥᱮ? ᱛᱟᱹᱯᱩᱜ ᱟᱲᱟᱝ ᱡᱚᱡᱚᱢ ᱥᱟᱨ ᱨᱮᱫᱚ ᱨᱟᱦᱟ ᱟᱲᱟᱝ ᱢᱮᱱᱟᱜ, ᱨᱟᱦᱟ ᱟᱲᱟᱝ ᱢᱮᱱᱟᱜ, ᱚᱱᱟ ᱫᱚ ᱵᱟᱝ ᱛᱟᱹᱯᱩᱜ ᱠᱟᱱᱟ᱾ ᱛᱟᱦᱚᱞᱮ ᱵᱚ ᱪᱮᱫ ᱵᱚ ᱪᱮᱫ ᱠᱮᱫᱟ? ᱡᱩᱫᱤ ᱞᱮᱸᱜᱟ ᱥᱟᱨ ᱨᱮ ᱨᱟᱦᱟ ᱟᱲᱟᱝ ᱛᱟᱦᱮᱱ ᱠᱷᱟᱡ ᱟᱨ ᱡᱚᱡᱚᱢ ᱥᱟᱨ ᱨᱮ ᱡᱩᱫᱤ ᱨᱟᱦᱟ ᱟᱲᱟᱝ ᱵᱟᱝ ᱛᱟᱦᱮᱱ ᱠᱷᱟᱡ, ᱚᱜ ᱥᱮ ᱟᱡ ᱥᱮ ᱩᱫ ᱥᱮ ᱩᱵ, ᱚᱱᱟ ᱠᱚᱫᱚ ᱥᱟᱱᱟᱢ ᱛᱟᱹᱯᱩᱜᱚᱜᱼᱟ᱾ ᱛᱚ ᱟᱨ ᱢᱤᱫᱴᱮᱱ ᱵᱚᱱ ᱧᱮᱞ ᱞᱟᱹᱜᱤᱫ, ᱟᱨ ᱢᱤᱫᱴᱮᱱ ᱵᱚᱱ ᱧᱮᱞ ᱞᱟᱹᱜᱤᱫ ᱜᱚᱡ᱾ ᱛᱚ ᱱᱚᱜᱼᱚᱭ ᱧᱮᱞᱚᱜ ᱠᱟᱱᱟ ᱜᱚᱡ᱾ ᱜᱚᱡ ᱵᱚᱱ ᱧᱮᱞᱮᱫ ᱠᱟᱱ, ᱟᱨ ᱛᱟᱞᱟ ᱨᱮᱫᱚ ᱚ ᱠᱟᱱᱟ᱾ ᱛᱟᱦᱚᱞᱮ ᱚᱱᱟ ᱚ ᱫᱚ ᱟᱲᱟᱝ ᱯᱩᱥᱴᱟᱹᱣ ᱦᱚᱪᱚ ᱞᱮᱠᱟ ᱚᱱᱟ ᱫᱚ ᱚᱞᱚᱜ ᱠᱟᱱᱟ᱾ ᱛᱚ ᱚᱱᱟ ᱫᱚ ᱳ ᱦᱚᱸ ᱵᱟᱝ ᱠᱟᱱᱟ, ᱪᱮᱫ ᱦᱚᱸ ᱵᱟᱝ ᱠᱟᱱᱟ᱾ ᱛᱚ ᱟᱲᱟᱝ ᱮ ᱯᱩᱥᱴᱟᱹᱣ ᱦᱚᱪᱚᱭᱟ᱾ ᱧᱮᱞᱚᱜ ᱠᱟᱱᱟ ᱜᱚ, ᱚ ᱟᱨ ᱚ ᱟᱨ ᱟᱡ ᱢᱮᱱᱟᱜᱼᱟ, ᱚᱱᱟ ᱫᱚ ᱦᱩᱭᱩᱜ ᱠᱟᱱᱟ ᱜᱚᱡ᱾ ᱪᱮᱫᱟᱜ ᱥᱮ ᱟᱵᱚ ᱵᱚ ᱵᱟᱲᱟᱭᱟ ᱱᱚᱜᱼᱚ ᱱᱟ ᱫᱚ ᱛᱟᱹᱯᱩᱜ ᱟᱲᱟᱝ ᱠᱟᱱᱟ, ᱪᱮᱫᱟᱜ ᱥᱮ ᱡᱚᱡᱚᱢ ᱥᱮᱫ ᱨᱮ ᱨᱟᱦᱟ ᱟᱲᱟᱝ ᱵᱟᱹᱱᱩᱜᱼᱟ᱾ ᱟᱨ ᱡᱩᱫᱤ ᱵᱚᱱ ᱚᱞᱟ ᱱᱚᱰᱮ, ᱡᱮᱢᱚᱱ ᱚᱸᱰᱮ ᱵᱚᱱ ᱧᱮᱞ ᱠᱟᱜ ᱜᱮ, ᱱᱚᱜᱼᱚᱭ ᱜᱚ, ᱚ ᱟᱨ ᱦᱟᱱᱟ ᱟᱡ ᱟᱨ ᱜᱚ᱾ ᱪᱮᱫᱟᱜ ᱥᱮ ᱟᱵᱚ ᱵᱚ ᱵᱟᱲᱟᱭᱟ ᱛᱟᱹᱯᱩᱜ ᱟᱲᱟᱝ ᱫᱚ ᱨᱟᱦᱟ ᱟᱲᱟᱝ ᱪᱷᱟᱲᱟ ᱵᱟᱝ ᱜᱟᱱᱚᱜᱼᱟ, ᱚᱱᱟᱛᱮ ᱚᱸᱰᱮ ᱫᱚ ᱛᱟᱹᱯᱩᱜ ᱟᱲᱟᱝ ᱫᱚ ᱱᱚᱜᱼᱚᱭ ᱱᱤᱭᱟᱹ ᱚᱡ ᱨᱮ ᱚ ᱢᱮᱥᱟᱞᱚᱜ ᱠᱟᱱᱟ ᱟᱨ ᱚᱱᱟ ᱚᱡ ᱜᱮ ᱱᱤᱭᱟᱹ ᱨᱮ ᱟᱡ ᱦᱩᱭᱩᱜ ᱠᱟᱱᱟ, ᱦᱩᱭᱩᱜ ᱠᱟᱱᱟ ᱚᱡ ᱦᱩᱭᱩᱜ ᱠᱟᱱᱟ, ᱛᱟᱦᱚᱞᱮ ᱜᱚᱡ ᱦᱩᱭᱩᱜ ᱠᱟᱱᱟ ᱜᱚᱡ᱾ ᱟᱨ ᱡᱩᱫᱤ ᱡᱚᱡᱚᱢ ᱥᱮᱫ ᱨᱮ ᱡᱩᱫᱤ ᱨᱟᱦᱟ ᱟᱲᱟᱝ ᱛᱟᱦᱮᱱ ᱠᱷᱟᱡ, ᱟᱵᱚ ᱧᱮᱞ ᱞᱮᱜᱮ, ᱜᱚᱡ ᱚᱞ ᱦᱮᱱᱟᱜᱼᱟ, ᱡᱩᱫᱤ ᱚᱞ ᱠᱷᱟᱡ ᱜᱚᱡᱚᱜ, ᱛᱟᱦᱚᱞᱮ ᱚᱸᱰᱮ ᱵᱚ ᱚᱞᱟ ᱚ, ᱟᱨ ᱚᱸᱰᱮ ᱵᱚ ᱚᱞᱟ ᱟᱡ, ᱜᱚᱡᱚᱜ᱾ ᱚ᱾ ᱵᱚ ᱚᱞ ᱫᱟ᱾ ᱚ᱾ ᱜᱚᱡᱚᱜ, ᱜᱚᱡᱚᱜ ᱵᱚ ᱚᱞ ᱫᱟ᱾ ᱛᱚ ᱵᱚᱱ ᱵᱟᱲᱟᱭ ᱠᱮᱫᱟ ᱛᱟᱹᱯᱩᱜ ᱟᱲᱟᱝ ᱪᱷᱟᱲᱟ ᱫᱚ ᱨᱟᱦᱟ ᱟᱲᱟᱝ᱾ ᱡᱩᱫᱤ ᱟᱵᱚ ᱥᱟᱱᱛᱟᱲᱤ ᱚᱞᱪᱤᱠᱤ ᱨᱮ ᱱᱤᱭᱟᱹ ᱜᱮ ᱢᱮᱱ ᱯᱚᱭᱮᱱᱴ ᱠᱟᱱᱟ, ᱚᱞᱪᱤᱠᱤ ᱜᱮ, ᱱᱚᱜᱼᱚᱭ ᱛᱟᱹᱯᱩᱜ ᱟᱲᱟᱝ ᱜᱮ᱾ ᱛᱟᱹᱯᱩᱜ ᱟᱲᱟᱝ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱟᱵᱚ ᱤᱝᱨᱮᱡᱤ ᱥᱮ ᱵᱟᱝᱞᱟ ᱞᱮᱠᱟ ᱵᱚ ᱢᱮᱱ ᱫᱟᱲᱮ ᱠᱮᱭᱟ, ᱯᱟᱲᱦᱟᱣ ᱫᱟᱲᱮ ᱠᱚᱣᱟ᱾ ᱡᱩᱫᱤ ᱮᱠᱡᱟᱢᱯᱟᱞ ᱡᱩᱫᱤ ᱤᱧ ᱞᱟᱹᱭᱮᱫ ᱛᱟᱵᱚᱱᱟ, ᱦᱚᱸ, ᱚᱱᱟ ᱫᱚ ᱠᱟᱱᱟ ᱛᱟᱹᱯᱩᱜ ᱟᱲᱟᱝ, ᱱᱤᱭᱟᱹ ᱫᱚ ᱠᱟᱱᱟ ᱛᱟᱹᱯᱩᱜ ᱟᱲᱟᱝ᱾ ᱦᱮᱸ, ᱵᱩᱡᱷᱟᱹᱣ ᱞᱟᱹᱜᱤᱫ ᱛᱤᱧ ᱢᱮᱱᱫᱟ, ᱱᱤᱭᱟᱹ ᱫᱚ ᱠᱟᱱᱟ ᱛᱟᱹᱯᱩᱜ ᱟᱲᱟᱝ ᱟᱨ ᱱᱤᱭᱟᱹ ᱫᱚ ᱠᱟᱱᱟ ᱱᱤᱭᱟᱹ ᱥᱟᱵ ᱠᱟᱜ ᱢᱮ ᱛᱟᱹᱯᱩᱜ ᱟᱲᱟᱝ᱾ ᱱᱤᱭᱟᱹ ᱛᱟᱹᱯᱩᱜ ᱟᱲᱟᱝ ᱮᱢᱚᱱ ᱢᱤᱫᱴᱮᱱ ᱟᱲᱟᱝ ᱠᱟᱱᱟ, ᱨᱟᱦᱟ ᱟᱲᱟᱝ ᱪᱷᱟᱲᱟ ᱵᱟᱝ ᱜᱟᱱᱚᱜᱼᱟ᱾ ᱱᱤᱭᱟᱹ ᱛᱟᱹᱯᱩᱜ ᱟᱲᱟᱝ ᱫᱚ ᱪᱮᱫ ᱞᱮᱠᱟᱱ ᱟᱲᱟᱝ? ᱚᱱᱟᱛᱮ ᱨᱚᱜᱷᱩᱱᱟᱛᱷ ᱢᱩᱨᱢᱩ ᱫᱚ ᱛᱟᱹᱯᱩᱜ ᱟᱲᱟᱝ ᱫᱚ ᱵᱟᱭ ᱚᱞ ᱞᱮᱫ ᱛᱟᱵᱚᱱᱟ᱾ ᱱᱤᱭᱟᱹ ᱠᱷᱚᱱ ᱜᱮ ᱟᱵᱚ ᱵᱩᱡᱷᱟᱹᱣ ᱦᱩᱭᱩᱜ ᱛᱟᱵᱚᱱᱟ ᱱᱚᱰᱮ ᱜᱮ ᱛᱟᱹᱯᱩᱜ ᱟᱲᱟᱝ ᱢᱮᱱᱟᱜᱼᱟ᱾ ᱟᱫᱚ ᱛᱤᱥ ᱥᱚᱢᱚᱭ ᱛᱟᱹᱯᱩᱜ ᱠᱚ ᱵᱟᱝ ᱛᱟᱹᱯᱩᱜ ᱚᱱᱟ ᱢᱟᱧ ᱞᱟᱹᱭᱮᱫ ᱛᱟᱵᱚᱱ ᱜᱮ᱾ ᱛᱚ ᱱᱤᱛᱚᱜ ᱦᱩᱭᱩᱜ ᱠᱟᱱᱟ ᱨᱟᱲᱟᱝ ᱠᱮᱪᱮᱫ ᱟᱲᱟᱝ᱾ ᱨᱟᱲᱟᱝ ᱠᱮᱪᱮᱫ ᱟᱲᱟᱝ ᱫᱚ ᱮᱢᱚᱱ ᱢᱤᱫᱴᱮᱱ ᱟᱲᱟᱝ ᱠᱟᱱᱟ, ᱡᱟᱦᱟᱸ ᱞᱟᱦᱟᱨᱮ ᱛᱟᱦᱮᱱᱟ ᱚᱱᱟ ᱟᱲᱟᱝ ᱡᱳᱨ ᱧᱚᱜ ᱥᱟᱰᱮ ᱦᱚᱪᱚ ᱛᱮ ᱥᱮ ᱯᱩᱥᱴᱟᱹᱣ ᱢᱟᱪᱷᱟ ᱨᱚᱲ ᱦᱚᱪᱚ ᱠᱷᱟᱹᱛᱤᱨ ᱛᱮ ᱱᱤᱭᱟᱹ ᱫᱚ ᱵᱟᱹᱭᱥᱟᱹᱜᱼᱟ᱾ ᱡᱮᱢᱚᱱ ᱟᱵᱚ ᱵᱚᱱ ᱚᱞ ᱞᱮᱜᱮ, ᱢᱚᱝᱜᱚᱞ ᱡᱩᱫᱤ ᱵᱚ ᱚᱞᱟ, ᱛᱟᱦᱞᱮ ᱚᱸᱰᱮ ᱵᱚ ᱚᱞᱟ ᱢᱚ, ᱟᱨ ᱚᱸᱰᱮ ᱵᱚ ᱚᱞ ᱮᱫᱟ ᱦᱩᱭᱩᱜ ᱠᱟᱱᱟ ᱟᱢ, ᱚᱧ ᱟᱨ ᱚ, ᱟᱨ ᱚ ᱟᱨ ᱚᱞ᱾ ᱛᱟᱦᱞᱮ ᱦᱩᱭᱩᱜ ᱠᱟᱱᱟ ᱢᱚᱝᱜᱚᱞ᱾ ᱛᱟᱦᱞᱮ ᱢᱚᱝᱜᱚᱞ, ᱛᱟᱦᱞᱮ ᱱᱤᱭᱟᱹ ᱪᱤᱠᱟᱹ ᱟᱲᱟᱝᱚᱜ ᱠᱟᱱᱟ? ᱡᱮᱢᱚᱱ ᱡᱟᱦᱟᱱᱟᱜ ᱠᱚ ᱥᱟᱰᱮ, ᱚᱱᱟ ᱨᱮᱭᱟᱜ ᱟᱲᱟᱝ ᱞᱮᱠᱟ᱾ ᱛᱚ ᱛᱟᱨᱯᱚᱨ ᱵᱚᱱ ᱧᱮᱞᱚᱜ ᱠᱟᱱᱟ, ᱱᱤᱭᱟᱹ ᱫᱚ ᱠᱟᱱᱟ ᱡᱟᱹᱛᱤᱞᱮᱜ ᱠᱮᱪᱮᱫ ᱟᱲᱟᱝ᱾ ᱡᱟᱹᱛᱤᱞᱮᱜ ᱠᱮᱪᱮᱫ ᱟᱲᱟᱝ ᱫᱚ ᱮᱢᱚᱱ ᱢᱤᱫᱴᱮᱱ ᱟᱲᱟᱝ ᱠᱟᱱᱟ, ᱱᱤᱭᱟᱹ ᱠᱚ ᱞᱮᱠᱟᱜᱮ, ᱱᱤᱭᱟᱹ ᱞᱮᱠᱟᱜᱮ ᱢᱩᱪᱟᱹᱫ ᱨᱮᱦᱚᱸ ᱥᱮ ᱞᱟᱦᱟ ᱨᱮᱦᱚᱸ ᱵᱤᱱᱟᱹ ᱨᱟᱦᱟ ᱟᱲᱟᱝ ᱛᱮᱦᱚᱸ ᱟᱲᱟᱝᱚᱜᱼᱟ ᱟᱨ ᱥᱟᱱᱟᱢ ᱥᱟᱝᱜᱮ ᱡᱟᱹᱛᱤᱞᱮᱠᱚᱜᱼᱟ, ᱢᱟᱱᱮ ᱢᱮᱥᱟᱜᱼᱟ᱾ ᱠᱮᱪᱮᱫ ᱞᱮᱠᱷᱟᱱ ᱪᱮᱫ ᱞᱮᱠᱟ ᱟᱲᱟᱝᱚᱜ ᱠᱟᱱᱟ? ᱛᱚ ᱱᱤᱛᱚᱜ ᱫᱚ ᱦᱩᱭᱮᱱ ᱛᱟᱵᱚᱱᱟ ᱱᱤᱭᱟᱹ ᱫᱚ, ᱱᱚᱛᱮᱱᱟᱜ ᱫᱚᱵᱚᱱ ᱧᱮᱞᱮᱫ ᱠᱟᱱ ᱱᱤᱭᱟᱹ ᱫᱚ ᱠᱟᱱᱟ ᱨᱟᱦᱟ ᱟᱲᱟᱝ, ᱱᱤᱭᱟᱹ ᱥᱮᱫ ᱫᱚ ᱨᱟᱦᱟ ᱟᱲᱟᱝ ᱠᱟᱱ ᱛᱟᱵᱚᱱᱟ, ᱟᱨ ᱱᱚᱛᱮ ᱵᱚᱱ ᱧᱮᱞᱮᱫ ᱠᱟᱱ ᱱᱤᱭᱟᱹ ᱫᱚ ᱥᱟᱱᱟᱢ ᱠᱮᱪᱮᱫ ᱟᱲᱟᱝ ᱠᱟᱱᱟ᱾ ᱛᱚ ᱠᱮᱪᱮᱫ ᱟᱲᱟᱝ ᱫᱚ, ᱨᱟᱦᱟ ᱟᱲᱟᱝ ᱫᱚᱵᱚᱱ ᱯᱟᱲᱦᱟᱣ ᱠᱟᱜ ᱜᱮ ᱚ, ᱟ, ᱩ, ᱤ, ᱳ, ᱛᱚ ᱯᱟᱲᱦᱟᱣᱟ ᱠᱮᱪᱮᱫ ᱟᱲᱟᱝ, ᱥᱮ ᱟᱵᱚ ᱤᱝᱨᱮᱡᱤ ᱛᱮᱵᱚᱱ ᱢᱮᱱᱟ ᱠᱚᱱᱥᱚᱱᱮᱱᱴ ᱟᱨ ᱵᱷᱟᱣᱮᱞ᱾ ᱱᱤᱭᱟᱹ ᱫᱚ ᱠᱟᱱᱟ ᱵᱷᱟᱣᱮᱞ, ᱱᱤᱭᱟᱹ ᱫᱚ ᱠᱟᱱᱟ ᱠᱚᱱᱥᱚᱱᱮᱱᱴ᱾ ᱛᱚ ᱱᱤᱛᱚᱜ ᱵᱚ ᱯᱟᱲᱦᱟᱣ ᱞᱟᱹᱜᱤᱫ ᱠᱚᱱᱥᱚᱱᱮᱱᱴ᱾ ᱛᱚ ᱧᱮᱞᱚᱜ ᱠᱟᱱ ᱛᱚ, ᱜᱚ, ᱩᱱᱤᱥᱟᱨ ᱞᱚ, ᱠᱚ, ᱵᱩᱨᱜᱤ ᱡᱚ ᱢᱚ, ᱳ, ᱫᱚᱱᱛᱮ ᱥᱚ, ᱦᱚ, ᱧᱚ, ᱨᱚ, ᱪᱚ, ᱫᱚ, ᱰᱟᱵᱤᱱ ᱰᱚ ᱟᱨ ᱚᱱᱛᱚᱥᱛᱷᱚ, ᱯᱚ, ᱰᱚ, ᱫᱚᱱᱛᱮ ᱱᱚ, ᱰᱟᱵᱤᱱ ᱰᱚ, ᱴᱚ, ᱵᱚ, ᱧᱚ ᱟᱨ ᱦᱚ᱾ ᱛᱚ ᱱᱤᱭᱟᱹ ᱵᱚᱱ ᱧᱮᱞ ᱠᱮᱫ ᱫᱚ, ᱱᱚᱝᱠᱟ ᱟᱵᱚ ᱠᱮᱪᱮᱫ ᱞᱮᱠᱷᱟᱡ ᱵᱚ ᱟᱲᱟᱝ ᱫᱟᱲᱮᱭᱟᱜᱼᱟ᱾ ᱛᱚ ᱟᱵᱚ ᱮᱴᱟᱜ ᱵᱷᱤᱰᱤᱭᱳ ᱵᱚᱱ ᱧᱮᱞ ᱠᱷᱟᱡ ᱵᱷᱩᱞ ᱵᱷᱟᱞ ᱠᱚ ᱵᱩᱡᱷᱟᱹᱣ ᱠᱟᱜ ᱵᱚᱱᱟ᱾ ᱛᱚ ᱵᱷᱩᱞ ᱵᱷᱟᱞ ᱫᱚ ᱵᱟᱵᱚ ᱵᱩᱡᱷᱟᱹᱣᱟ, ᱪᱮᱫᱟᱜ ᱥᱮ ᱠᱮᱪᱮᱫ ᱞᱮᱠᱷᱟᱡ ᱵᱚ ᱱᱤᱭᱟᱹ ᱫᱚ, ᱛᱟᱦᱚᱞᱮ ᱟᱵᱚ ᱵᱚᱱ ᱧᱮᱞ ᱠᱮᱫᱟ ᱚᱞ ᱪᱤᱠᱤ ᱨᱮᱭᱟᱜ ᱥᱤᱥᱴᱮᱢ, ᱯᱟᱲᱦᱟᱣ ᱨᱮᱭᱟᱜ ᱪᱤᱠᱟᱹ ᱥᱤᱥᱴᱮᱢ ᱠᱟᱱᱟ᱾ ᱛᱚ ᱟᱵᱚ ᱱᱚᱝᱠᱟ ᱵᱚ ᱯᱟᱲᱦᱟᱜᱼᱟ, ᱜᱤᱫᱽᱨᱟᱹ ᱱᱚᱝᱠᱟ ᱵᱚ ᱯᱟᱲᱦᱟᱣ ᱠᱚᱣᱟ, ᱪᱮᱫ ᱠᱚᱣᱟ ᱵᱚ᱾ ᱛᱚ ᱤᱧ ᱡᱩᱫᱤ ᱱᱚᱰᱮᱧ ᱚᱞᱟ ᱵᱟᱫᱚᱞ, ᱛᱟᱦᱚᱞᱮ ᱚᱸᱰᱮ ᱵᱚ ᱚᱞ ᱮᱫᱟ ᱵᱚᱭᱟ ᱠᱟ, ᱱᱚᱣᱟ ᱫᱚ ᱫᱚ, ᱫᱚ, ᱚ ᱟᱨ ᱜᱚ, ᱵᱟᱫᱚᱞ᱾ ᱛᱚ ᱟᱵᱚ ᱱᱤᱭᱟᱹ ᱵᱷᱟᱣᱮᱞ ᱠᱚᱱᱥᱚᱱᱮᱱᱴ ᱫᱚ ᱵᱮᱵᱚᱦᱟᱨ ᱠᱮᱫᱟ, ᱚᱱᱟᱛᱮ ᱱᱤᱭᱟᱹ ᱫᱚ ᱵᱚ, ᱠᱚ, ᱫᱚ, ᱵᱷᱚ ᱡᱚᱛᱚ ᱵᱚᱱ ᱢᱮᱱ ᱫᱟᱲᱮᱭᱟᱜᱼᱟ᱾ ᱛᱚ ᱯᱚᱨᱮ ᱵᱷᱤᱰᱤᱭᱳ ᱫᱚ ᱧᱮᱞ ᱵᱚᱱᱟ, ᱞᱟᱹᱭ ᱵᱚᱱᱟ ᱨᱟᱦᱟ ᱟᱲᱟᱝ ᱨᱮᱭᱟᱜ ᱵᱮᱵᱚᱦᱟᱨ ᱟᱨ ᱯᱟᱦᱟ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱥᱟᱱᱟᱢ ᱢᱤᱫᱴᱮᱡ ᱢᱤᱫᱴᱮᱡ ᱵᱷᱤᱰᱤᱭᱳ ᱟᱹᱰᱤ ᱥᱯᱮᱥᱟᱞ ᱵᱮᱱᱟᱣ ᱟᱯᱮ᱾ ᱢᱟ ᱛᱚᱵᱮ, ᱪᱮᱫ ᱵᱟᱯᱮ ᱵᱩᱡᱷᱟᱹᱣ ᱠᱮᱫ ᱱᱤᱭᱟᱹ ᱵᱷᱤᱰᱤᱭᱳ ᱨᱮ, ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ ᱪᱮᱫ ᱵᱟᱵᱚᱫ ᱛᱮ ᱵᱷᱤᱰᱤᱭᱳ ᱵᱮᱱᱟᱣ ᱛᱟᱵᱚᱱᱟ᱾ ᱢᱟ ᱛᱚᱵᱮ ᱡᱚᱛᱚ ᱠᱚᱜᱮ ᱡᱚᱦᱟᱨ᱾